ᱥᱟᱱᱟᱢ ᱠᱚᱜᱮ ᱡᱚᱦᱟᱨ᱾ ᱱᱤᱛᱚᱝ ᱱᱚᱣᱟ ᱫᱷᱟᱹᱨᱛᱤ ᱯᱩᱨᱤ ᱨᱮ ᱡᱟᱦᱟᱸ ᱡᱚᱛᱚ ᱠᱷᱚᱱ ᱢᱟᱨᱟᱝ ᱟᱡᱟᱨ ᱢᱮᱱᱮᱫ ᱠᱳᱨᱳᱱᱟ ᱨᱳᱜᱽ ᱥᱮ ᱠᱳᱵᱷᱤᱰ-19, ᱢᱟᱱᱮ ᱯᱮᱱᱰᱟᱢᱤᱠ ᱥᱤᱪᱩᱭᱮᱥᱚᱱ ᱚᱠᱛᱚ ᱨᱮ ᱟᱵᱚ ᱢᱟᱹᱱᱢᱤ ᱦᱚᱯᱚᱱ ᱠᱚ ᱚᱠᱟ ᱞᱮᱠᱟᱛᱮ ᱫᱤᱱ ᱠᱷᱟᱸᱰᱟᱣ ᱠᱟᱛᱮ, ᱫᱤᱱ ᱜᱩᱡᱽᱨᱟᱹᱣ ᱠᱟᱛᱮ ᱱᱟᱯᱟᱭ ᱨᱮᱵᱚᱱ ᱛᱟᱦᱮᱱᱟ ᱥᱮ ᱵᱟᱧᱪᱟᱣ ᱵᱚᱱ ᱛᱟᱦᱮᱱᱟ, ᱱᱚᱣᱟ ᱤᱫᱤ ᱠᱟᱛᱮ ᱜᱮ ᱠᱷᱟᱴᱚ ᱢᱟᱪᱷᱟᱛᱮ ᱟᱯᱮ ᱥᱟᱱᱟᱢ ᱠᱚᱴᱷᱮᱱ ᱢᱤᱫ ᱢᱮᱥᱮᱡᱽ ᱥᱮ ᱥᱟᱸᱫᱮᱥ ᱤᱧ ᱮᱢ ᱪᱟᱞ ᱠᱮᱫᱟ᱾ ᱠᱳᱨᱳᱱᱟ, ᱠᱳᱨᱳᱱᱟ ᱟᱨ ᱠᱳᱨᱳᱱᱟ᱾ ᱱᱤᱛᱚᱝ ᱫᱷᱟᱹᱨᱛᱤ ᱨᱮᱭᱟᱜ ᱥᱟᱱᱟᱢ ᱴᱚᱴᱷᱟ ᱨᱮᱜᱮ ᱟᱸᱡᱚᱢᱚᱜ ᱠᱟᱱᱟ ᱥᱮ ᱯᱟᱥᱱᱟᱣ ᱟᱠᱟᱱᱟ ᱡᱮ ᱱᱚᱣᱟ ᱥᱮᱠᱮᱱᱰ ᱳᱭᱮᱵᱷ ᱨᱮᱭᱟᱜ ᱠᱳᱨᱳᱱᱟ ᱟᱡᱟᱨ ᱠᱟᱛᱷᱟ᱾ ᱫᱤᱱᱟᱹᱢ ᱜᱮ ᱦᱟᱡᱟᱨ ᱦᱟᱡᱟᱨ, ᱞᱟᱠᱷ ᱞᱟᱠᱷ ᱦᱚᱲ ᱠᱚ ᱮᱯᱷᱮᱠᱴᱚᱜ ᱠᱟᱱᱟ, ᱠᱳᱨᱳᱱᱟ ᱟᱡᱟᱨ ᱧᱟᱢᱮᱫ ᱠᱚᱣᱟ᱾ ᱣᱟᱨᱞᱰ ᱦᱮᱞᱛᱷ ᱚᱨᱜᱟᱱᱟᱭᱡᱮᱥᱚᱱ ᱥᱮ ᱦᱩ ᱨᱮᱭᱟᱜ ᱠᱟᱛᱷᱟ ᱞᱮᱠᱟᱛᱮ, ᱪᱟᱞᱟᱣᱮᱱ ᱥᱮᱨᱢᱟ ᱡᱟᱦᱟᱸ ᱠᱳᱨᱳᱱᱟ ᱥᱮ ᱠᱳᱵᱷᱤᱰ-19 ᱨᱳᱜᱽ ᱯᱟᱨᱪᱟᱣ ᱞᱮᱱᱟ ᱥᱮ ᱠᱳᱨᱳᱱᱟ ᱨᱳᱜᱽ ᱥᱤᱨᱡᱟᱹᱣ ᱞᱮᱱᱟ, ᱱᱚᱣᱟ ᱥᱮᱠᱮᱱᱰ ᱳᱭᱮᱵᱷ ᱨᱮᱭᱟᱜ ᱠᱳᱨᱳᱱᱟ ᱫᱚ ᱵᱟᱝᱢᱟ ᱚᱱᱟ ᱠᱷᱚᱱᱟᱜ ᱦᱚᱸ ᱟᱹᱰᱤ ᱠᱷᱟᱛᱟᱨᱱᱟᱠ ᱟᱨ ᱵᱚᱛᱚᱨᱟᱱᱟᱝ ᱵᱤᱢᱟᱨᱤ ᱠᱟᱱᱟ᱾ ᱡᱚᱛᱚ ᱜᱮᱵᱚᱱ ᱵᱟᱰᱟᱭᱟ ᱟᱨ ᱟᱸᱡᱚᱢ ᱟᱠᱟᱫᱟ ᱡᱮ ᱱᱚᱣᱟ ᱠᱳᱨᱳᱱᱟ ᱢᱮᱱᱮᱫ ᱯᱮᱱᱰᱟᱢᱤᱠ ᱥᱤᱪᱩᱭᱮᱥᱚᱱ ᱠᱷᱚᱱ ᱥᱟᱨᱵᱷᱟᱭᱵᱚᱜ ᱞᱟᱹᱜᱤᱫ ᱥᱮ ᱵᱟᱧᱪᱟᱣ ᱛᱟᱦᱮᱱ ᱞᱟᱹᱜᱤᱫ ᱥᱚᱨᱠᱟᱨ ᱯᱟᱦᱴᱟ ᱠᱷᱚᱱᱟᱜ ᱥᱮ ᱯᱨᱚᱥᱟᱥᱚᱱ ᱯᱟᱦᱴᱟ ᱠᱷᱚᱱᱟᱜ ᱡᱚᱛᱷᱟᱛ ᱯᱚᱫᱚᱠᱷᱮᱯ ᱜᱮᱠᱚ ᱦᱟᱛᱟᱣ ᱟᱹᱜᱩᱭᱮᱫᱟ᱾ ᱚᱠᱛᱚ ᱡᱟᱹᱱᱤᱡ ᱞᱚᱠᱰᱟᱣᱩᱱ ᱦᱚᱸᱠᱚ ᱠᱚᱨᱟᱣᱮᱫᱟ᱾ ᱱᱤᱛᱚᱝ ᱫᱚ ᱱᱤᱡᱮ ᱱᱤᱡᱮᱛᱮ ᱥᱚᱱᱛᱚᱨ ᱛᱟᱦᱮᱸ ᱠᱟᱛᱮ ᱥᱟᱵᱫᱷᱟᱱ ᱛᱟᱞᱟᱛᱮ ᱛᱟᱦᱮᱸ ᱦᱩᱭᱩᱜ ᱛᱟᱵᱚᱱᱟ ᱟᱨ ᱵᱟᱧᱪᱟᱣ ᱛᱟᱦᱮᱸ ᱦᱩᱭᱩᱜᱼᱟ᱾ ᱱᱚᱰᱮ ᱞᱟᱹᱭ ᱛᱚᱨᱟ ᱜᱟᱱᱚᱜᱼᱟ, 1620 ᱥᱟᱞᱮ ᱨᱮ ᱡᱟᱦᱟᱸ ᱯᱞᱮᱜᱽ ᱟᱡᱟᱨ ᱦᱩᱭ ᱞᱮᱱᱟ ᱟᱨ 1817 ᱥᱟᱞ ᱨᱮ ᱡᱟᱦᱟᱸ ᱠᱚᱞᱮᱨᱟ ᱟᱡᱟᱨ ᱫᱷᱟᱹᱨᱛᱤ ᱡᱟᱠᱟᱛ ᱪᱷᱩᱲᱭᱟᱹᱣ ᱞᱮᱱᱟ, ᱵᱟᱝᱢᱟ ᱩᱱ ᱡᱚᱠᱷᱟ ᱦᱚᱸ ᱟᱹᱰᱤ ᱟᱭᱢᱟ ᱦᱚᱲ ᱠᱚ ᱜᱚᱡ ᱜᱩᱨ ᱞᱮᱱᱟ᱾ ᱢᱮᱱᱠᱷᱟᱱ ᱱᱤᱛᱚᱝ ᱢᱟᱨᱟᱝ ᱢᱟᱨᱟᱝ ᱰᱚᱠᱴᱚᱨ ᱠᱷᱚᱱ ᱮᱛᱚᱦᱚᱵ ᱠᱟᱛᱮ ᱥᱟᱭᱮᱱᱴᱤᱥᱴ ᱥᱟᱶᱛᱮ ᱜᱟᱹᱠᱷᱩᱲᱟᱱ ᱠᱚᱠᱚ ᱞᱟᱹᱞᱟᱹᱭ ᱠᱟᱱᱟ, ᱵᱟᱝᱢᱟ ᱚᱱᱟ ᱟᱡᱟᱨ ᱠᱷᱚᱱᱟᱜ ᱦᱚᱸ ᱱᱚᱣᱟ ᱠᱳᱨᱳᱱᱟ ᱟᱡᱟᱨ ᱫᱚ ᱟᱹᱰᱤ ᱠᱷᱟᱛᱟᱨᱱᱟᱠ ᱜᱮᱭᱟ ᱟᱨ ᱠᱳᱨᱳᱱᱟ ᱵᱷᱟᱭᱨᱟᱥ ᱦᱚᱸᱠᱚ ᱠᱮᱴᱮᱡ ᱜᱮᱭᱟ᱾ ᱛᱚ ᱠᱳᱨᱳᱱᱟ ᱟᱡᱟᱨ ᱛᱮ ᱟᱹᱰᱤ ᱞᱟᱠᱷ ᱞᱟᱠᱷ ᱠᱳᱴᱤ ᱠᱳᱴᱤ ᱦᱚᱲ ᱵᱚᱱ ᱱᱟᱥ ᱫᱟᱲᱮᱭᱟᱜᱼᱟ᱾ ᱚᱱᱟᱛᱮ ᱟᱹᱰᱤ ᱥᱟᱵᱫᱷᱟᱱ ᱛᱟᱞᱟᱛᱮ ᱛᱟᱦᱮᱱ ᱨᱮᱱᱟᱝ ᱵᱚᱱ ᱠᱩᱨᱩᱢᱩᱴᱩᱭ ᱢᱟ᱾ Indian Council of Medical Research, ᱢᱮᱱᱮᱠ ICMR, New Delhi ᱞᱟᱹᱭ ᱦᱚᱪᱚ ᱟᱠᱟᱫᱟᱭ, ᱡᱟᱦᱟᱸᱭ ᱠᱚ ᱨᱩᱣᱟᱹ ᱵᱚᱱ ᱵᱩᱡᱷᱟᱹᱣᱮᱫ ᱠᱷᱟᱱ ᱥᱮ ᱨᱚᱦᱚᱲ ᱠᱷᱩᱜ ᱵᱚᱱ ᱠᱷᱩᱜ ᱮᱫ ᱠᱷᱟᱱ ᱥᱮ ᱞᱟᱸᱜᱟ ᱜᱮᱵᱚᱱ ᱟᱹᱭᱠᱟᱹᱣᱮᱫ ᱠᱷᱟᱱ, ᱩᱱᱠᱩ ᱠᱚᱫᱚ ᱟᱹᱰᱤ ᱩᱥᱟᱹᱨᱟ ᱰᱟᱠᱛᱚᱨ ᱥᱟᱞᱟᱜ ᱡᱳᱜᱟᱡᱳᱜᱽ ᱠᱟᱛᱮᱱ ᱨᱟᱱ ᱯᱷᱟᱨᱪᱟᱜ ᱨᱮᱱᱟᱝ ᱵᱚᱱ ᱠᱩᱨᱩᱢᱩᱴᱩᱭ ᱢᱟ᱾ ᱣᱟᱨᱞᱰ ᱦᱮᱞᱛᱷ ᱚᱨᱜᱟᱱᱟᱭᱡᱮᱥᱚᱱᱟᱜ ᱰᱟᱭᱨᱮᱠᱥᱚᱱ ᱞᱮᱠᱟᱛᱮ ᱥᱟᱶᱛᱮ Indian Council of Medical Research New ᱫᱤᱞᱞᱤᱭᱟᱜ ᱠᱟᱛᱷᱟ ᱞᱮᱠᱟᱛᱮ, ᱱᱚᱣᱟ ᱠᱳᱨᱳᱱᱟ ᱟᱡᱟᱨ ᱠᱷᱚᱱ ᱵᱟᱧᱪᱟᱣ ᱛᱟᱦᱮᱱ ᱞᱟᱹᱜᱤᱫ ᱠᱷᱟᱱ ᱵᱷᱤᱲ ᱵᱷᱟᱲᱠᱟ ᱟᱨ ᱥᱟᱸᱜᱮ ᱦᱚᱲ ᱥᱩᱨᱛᱮ ᱢᱚᱴᱷᱮ ᱟᱞᱚ ᱵᱚᱱ ᱥᱮᱱᱚᱜ ᱢᱟ᱾ ᱥᱳᱥᱟᱞ ᱰᱤᱥᱴᱟᱱᱥ ᱢᱮᱱᱮᱠ ᱯᱷᱟᱨᱟᱠ ᱯᱷᱟᱨᱟᱠ ᱛᱟᱦᱮᱱ ᱵᱚᱱ ᱪᱮᱥᱴᱟᱭ ᱢᱟ᱾ ᱞᱟᱹᱠᱛᱤ ᱨᱮ ᱚᱲᱟᱜ ᱠᱷᱚᱱ ᱚᱰᱚᱠᱚᱜ ᱚᱠᱛᱚ ᱚᱵᱚᱥᱥᱳᱭ ᱢᱟᱥᱠ ᱦᱚᱨᱚᱜ ᱠᱟᱛᱮ ᱵᱚᱱ ᱚᱰᱚᱠᱚᱜ ᱢᱟ᱾ ᱟᱫᱟ ᱢᱮᱥᱟ ᱞᱚᱞᱚ ᱪᱟᱦᱟ ᱵᱚᱱ ᱧᱩᱭ ᱢᱟ᱾ ᱡᱚᱢ ᱞᱟᱦᱟᱨᱮ ᱥᱟᱵᱟᱱ ᱛᱮ ᱵᱷᱟᱹᱜᱤ ᱞᱮᱠᱟ ᱛᱤ ᱟᱨ ᱛᱤ ᱛᱟᱞᱠᱷᱟ ᱠᱚᱵᱚᱱ ᱟᱹᱨᱩᱵ ᱯᱷᱟᱨᱪᱟᱜ ᱢᱟ᱾ ᱮᱠᱷᱮᱱ ᱞᱟᱡ ᱨᱮ ᱥᱮ ᱩᱯᱟᱹᱥ ᱛᱮ ᱢᱚᱴᱷᱮ ᱟᱞᱚ ᱵᱚᱱ ᱛᱟᱦᱮᱱ ᱢᱟ᱾ ᱟᱨ ᱫᱤᱱᱟᱹᱢ ᱜᱮ ᱱᱚᱣᱟ ᱯᱮᱱᱰᱟᱢᱤᱠ ᱥᱤᱪᱩᱭᱮᱥᱚᱱ ᱚᱠᱛᱚ ᱨᱮ ᱠᱚᱢ ᱥᱮ ᱠᱚᱢ ᱥᱮᱛᱟᱜ ᱵᱮᱲᱟ ᱟᱨ ᱟᱹᱭᱩᱵ ᱵᱮᱲᱟ ᱞᱚᱞᱚ ᱫᱟᱜ ᱵᱚᱱ ᱧᱩᱭ ᱢᱟ᱾ ᱥᱟᱶᱛᱮ ᱮᱠᱥᱟᱨᱥᱟᱭᱤᱡᱽ ᱦᱚᱸᱵᱚᱱ ᱠᱚᱨᱟᱣ ᱤᱫᱤ ᱢᱟ ᱟᱨ ᱥᱟᱱᱤᱴᱟᱨᱟᱭᱤᱡᱽ ᱦᱚᱸ ᱵᱮᱥ ᱞᱮᱠᱟ ᱵᱚᱱ ᱚᱡᱚᱜ ᱢᱟ, ᱵᱮᱵᱷᱟᱨ ᱢᱟ᱾ ᱥᱟᱶᱛᱮ ᱦᱮᱱᱰ ᱜᱞᱟᱵᱷᱥ ᱦᱚᱸᱵᱚᱱ ᱵᱮᱵᱷᱟᱨ ᱢᱟ᱾ ᱛᱚᱵᱮ ᱮᱱᱟᱝ ᱱᱚᱣᱟ ᱠᱳᱨᱳᱱᱟ ᱧᱩᱛᱩᱢ ᱠᱷᱟᱛᱟᱨᱱᱟᱠ ᱵᱤᱢᱟᱨᱤ ᱥᱮ ᱟᱡᱟᱨ ᱠᱷᱚᱱ ᱵᱚᱱ ᱵᱟᱧᱪᱟᱣ ᱛᱟᱦᱮᱸ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾